ᱵᱚᱭᱦᱟ, ᱛᱷᱚᱲᱟ ᱦᱩᱫᱤᱥ ᱢᱮ, ᱟᱢᱨᱮᱱ ᱜᱚ ᱵᱟᱵᱟ ᱛᱟᱹᱠᱤᱱ ᱦᱚᱲ ᱴᱷᱮᱱ ᱪᱮᱫᱟᱜ ᱠᱤᱱ ᱠᱟᱹᱢᱤ ᱵᱟᱲᱟᱭᱮᱫᱟ? ᱪᱮᱫᱟᱜ ᱠᱤᱱ ᱠᱟᱹᱢᱤ ᱵᱟᱲᱟᱭᱮᱫᱟ? ᱛᱟᱠᱤ ᱥᱚᱢᱚᱭ ᱨᱮ ᱟᱢ ᱡᱚᱢ ᱧᱩ ᱠᱤᱱ ᱮᱢ ᱫᱟᱲᱮᱭᱟᱢ, ᱥᱚᱢᱚᱭ ᱨᱮ ᱠᱤᱪᱨᱤᱡ ᱠᱷᱟᱹᱰᱩᱣᱟᱹᱜ ᱠᱤᱱ ᱦᱟᱛᱟᱣ ᱫᱟᱲᱮᱭᱟᱢ, ᱥᱚᱢᱚᱭ ᱨᱮ ᱴᱟᱠᱟ ᱯᱚᱭᱥᱟ ᱠᱤᱱ ᱮᱢ ᱫᱟᱲᱮᱭᱟᱢ᱾ ᱵᱚᱭᱦᱟ, ᱡᱟᱦᱟᱸᱭ ᱦᱚᱲ ᱥᱚᱢᱚᱭ ᱛᱟᱦᱮᱱ ᱛᱩᱞᱩᱡ ᱩᱫᱽᱜᱟᱹᱨ ᱫᱟᱜ ᱵᱟᱭ ᱡᱚᱨᱚᱭ ᱛᱟᱭᱟ, ᱵᱚᱭᱦᱟ, ᱛᱚᱵᱮ ᱠᱷᱟᱱ ᱫᱤᱥᱟᱹ ᱫᱚᱦᱚ ᱠᱟᱜ ᱢᱮ, ᱩᱱᱤ ᱦᱚᱲᱟᱜ ᱢᱤᱫ ᱫᱤᱱ ᱵᱟᱝ ᱢᱤᱫ ᱫᱤᱱ ᱦᱤᱞᱳᱜ ᱢᱮᱫ ᱫᱟᱜ ᱡᱚᱨᱚᱜ ᱛᱟᱭᱟ᱾ ᱛᱤᱱᱟᱹᱜ ᱫᱤᱱ ᱱᱚᱝᱠᱟᱢ ᱠᱟᱹᱢᱤᱭᱟ ᱵᱚᱭᱦᱟ? ᱠᱟᱹᱴᱤᱡ ᱞᱟᱡᱟᱣ ᱵᱟᱢ ᱵᱩᱡᱷᱟᱹᱣ ᱫᱟ? ᱛᱤᱦᱤᱧ ᱫᱷᱟᱹᱵᱤᱡ ᱜᱚ ᱵᱟᱵᱟ ᱴᱷᱮᱱᱮᱢ ᱟᱹᱥᱩᱞ ᱦᱚᱪᱚᱜ ᱠᱟᱱᱟ᱾ ᱵᱚᱭᱦᱟ, ᱢᱟᱱᱟᱣ ᱠᱤᱫᱟᱹᱧ ᱛᱷᱚᱲᱟ ᱥᱚᱢᱚᱭ ᱞᱟᱜᱟᱣ ᱤᱧᱟᱹ, ᱢᱮᱱᱠᱷᱟᱱ ᱤᱧᱟᱹᱜ ᱠᱟᱹᱦᱱᱤ ᱫᱚ ᱤᱧ ᱛᱤᱧ ᱚᱞᱟ᱾ ᱡᱟᱦᱟᱸᱭᱟᱜ ᱵᱚᱨᱛᱚᱢᱟᱱ ᱥᱛᱷᱤᱛᱤ ᱧᱮᱞᱛᱮ ᱵᱚᱭᱦᱟ ᱛᱤᱥ ᱦᱚᱸ ᱟᱞᱚᱢ ᱞᱟᱸᱫᱟᱭᱟ, ᱪᱮᱫᱟᱜ ᱥᱮ ᱮᱱᱛᱮ ᱥᱚᱢᱚᱭ ᱨᱮ ᱱᱩᱱᱟᱹᱜ ᱫᱟᱲᱮ ᱢᱮᱱᱟᱜᱼᱟ ᱵᱚᱭᱦᱟ, ᱡᱟᱦᱟᱸ ᱫᱚ ᱠᱚᱭᱞᱟ ᱦᱚᱸ ᱥᱚᱱᱟ ᱨᱮ ᱵᱚᱫᱚᱞ ᱫᱟᱲᱮᱭᱟᱜᱼᱟ᱾ ᱵᱚᱭᱦᱟ, ᱱᱚᱣᱟ ᱥᱚᱝᱥᱟᱨ ᱨᱮ ᱡᱩᱫᱤ ᱯᱟᱲᱦᱟᱜ ᱨᱮ ᱢᱚᱱᱮ ᱵᱟᱝ ᱞᱟᱜᱟᱜ ᱠᱟᱱ ᱛᱟᱢᱟ ᱥᱮ ᱯᱟᱲᱦᱟᱜ ᱵᱟᱝ ᱥᱟᱱᱟᱭᱮᱫ ᱢᱮᱭᱟ ᱵᱚᱭᱦᱟ, ᱛᱚᱵᱮ ᱠᱷᱟᱱ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱮ᱾ ᱵᱚᱭᱦᱟ, ᱡᱩᱫᱤ ᱱᱚᱣᱟ ᱵᱷᱤᱰᱤᱭᱳ ᱟᱢ ᱮᱦᱚᱵ ᱠᱷᱚᱱ ᱢᱩᱪᱟᱹᱫ ᱫᱷᱟᱹᱵᱤᱡ ᱮᱢ ᱧᱮᱞ ᱠᱮᱫᱟ ᱵᱚᱭᱦᱟ, ᱛᱚᱵᱮ ᱠᱷᱟᱱ ᱱᱩᱭ ᱢᱟᱹᱡᱷᱤ ᱦᱟᱲᱟᱢ ᱚᱯᱷᱤᱥᱤᱭᱟᱞ ᱟᱢ ᱜᱮᱨᱮᱱᱴᱤ ᱮᱢᱟᱢ ᱠᱟᱱᱟ ᱵᱚᱭᱦᱟ, ᱡᱟᱹᱯᱤᱫ ᱠᱟᱛᱮ ᱦᱚᱸ ᱟᱢ ᱯᱟᱲᱦᱟᱜ ᱞᱟᱹᱜᱤᱫ ᱮᱢ ᱫᱟᱹᱲ ᱵᱮᱨᱮᱫᱼᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱛᱟᱞᱟ ᱟᱫᱷᱟ ᱧᱤᱫᱟᱹ ᱫᱷᱟᱹᱵᱤᱡ ᱵᱮᱸᱜᱮᱫ ᱠᱟᱛᱮ ᱤᱧ ᱱᱚᱣᱟᱧ ᱵᱩᱡᱽ ᱧᱟᱢ ᱠᱮᱫᱟ, ᱡᱩᱫᱤ ᱤᱧ ᱨᱮ ᱡᱤᱢᱢᱮᱫᱟᱨᱤ ᱵᱟᱝ ᱛᱟᱦᱮᱸ ᱠᱚᱜᱼᱟ, ᱛᱚᱵᱮ ᱠᱷᱟᱱ ᱱᱩᱱᱟᱹᱜ ᱜᱷᱟᱹᱲᱤᱡ ᱫᱚ ᱵᱟᱹᱧ ᱵᱮᱸᱜᱮᱫ ᱠᱮᱭᱟ, ᱮᱱᱟᱱ ᱨᱤᱧ ᱜᱤᱛᱤᱡ ᱠᱚᱜᱼᱟ᱾ ᱟᱫᱚ ᱚᱱᱟᱛᱤᱧ ᱢᱮᱱᱟ ᱵᱚᱭᱦᱟ, ᱱᱚᱣᱟ ᱥᱚᱝᱥᱟᱨ ᱨᱮ ᱫᱤᱱᱟᱹᱢ ᱦᱤᱞᱳᱜ ᱥᱚᱢᱚᱭ ᱫᱚ ᱵᱟᱝ ᱯᱟᱨᱚᱢᱚᱜ ᱠᱟᱱᱟ, ᱵᱚᱞᱠᱤ ᱟᱢᱟᱜ ᱡᱤᱱᱫᱮᱜᱤ ᱨᱮᱭᱟᱜ ᱦᱤᱥᱥᱟᱹ ᱯᱟᱨᱚᱢᱚᱜ ᱠᱟᱱᱟ, ᱡᱟᱦᱟᱸ ᱫᱚ ᱨᱩᱣᱟᱹᱲ ᱠᱟᱛᱮ ᱛᱤᱥ ᱦᱚᱸ ᱵᱟᱝ ᱦᱤᱡᱩᱜᱼᱟ᱾ ᱵᱚᱭᱦᱟ, ᱡᱟᱦᱟᱸᱭ ᱜᱮ ᱡᱟᱦᱟᱸ ᱛᱤᱱᱟᱹᱜ ᱠᱚᱢ ᱡᱳᱨ ᱨᱮ ᱛᱟᱦᱮᱸ ᱦᱚᱪᱚᱣᱟᱱ, ᱵᱚᱭᱦᱟ, ᱡᱩᱫᱤ ᱢᱚᱱᱮ ᱞᱟᱜᱟᱣ ᱠᱟᱛᱮ ᱯᱟᱲᱦᱟᱣ ᱞᱮᱱᱠᱷᱟᱱ ᱱᱚᱣᱟ ᱥᱚᱝᱥᱟᱨ ᱨᱮ ᱪᱮᱫ ᱦᱚᱸ ᱚᱥᱚᱢᱵᱷᱚᱵ ᱫᱚ ᱵᱟᱹᱱᱩᱜᱼᱟ᱾ ᱵᱚᱭᱦᱟ, ᱟᱢᱟᱜ ᱚᱥᱚᱯᱷᱚᱞᱛᱟ ᱨᱮᱭᱟᱜ ᱠᱟᱨᱚᱱ ᱫᱚᱢ ᱟᱢ ᱠᱟᱱ ᱜᱮᱭᱟ, ᱪᱮᱫᱟᱜ ᱥᱮ ᱛᱮ ᱯᱚᱨᱤᱠᱪᱷᱟ ᱨᱮᱭᱟᱜ ᱛᱤᱱᱟᱹᱜ ᱢᱟᱝ ᱛᱟᱦᱮᱸ ᱠᱟᱱᱟ ᱵᱚᱭᱦᱟ, ᱩᱱᱟᱹᱜ ᱫᱚ ᱵᱟᱢ ᱯᱟᱲᱦᱟᱣ ᱞᱮᱱᱟ, ᱚᱱᱟ ᱛᱮᱜᱮ ᱯᱚᱨᱤᱠᱪᱷᱟ ᱨᱮᱢ ᱯᱷᱮᱞ ᱮᱱᱟ᱾ ᱵᱚᱭᱦᱟ, ᱫᱷᱮᱭᱟᱱ ᱛᱮ ᱟᱸᱡᱚᱢ ᱢᱮ, ᱡᱟᱦᱟᱸ ᱯᱚᱨᱤᱠᱪᱷᱟ ᱨᱮ ᱟᱢ ᱵᱟᱢ ᱯᱟᱥ ᱞᱮᱱᱟ ᱟᱨ ᱟᱢᱟᱜ ᱢᱚᱱᱮᱭ ᱢᱮᱱᱫᱟ, "ᱤᱧᱟᱹᱜ ᱫᱚ ᱱᱟᱥᱤᱵ ᱠᱷᱟᱨᱟᱯ ᱜᱮᱛᱤᱧᱟᱹ", ᱥᱮ "ᱤᱧ ᱫᱚ ᱱᱚᱣᱟ ᱥᱮ ᱦᱟᱱᱟ ᱥᱚᱢᱚᱭ ᱨᱮ ᱵᱟᱠᱚ ᱮᱢᱟᱣᱫᱤᱧᱟᱹ", ᱥᱮ "ᱟᱞᱮ ᱫᱚᱞᱮ ᱨᱮᱸᱜᱮᱡ ᱜᱮᱭᱟ", ᱵᱚᱭᱦᱟ, ᱛᱚᱵᱮ ᱠᱷᱟᱱ ᱞᱩᱛᱩᱨ ᱵᱤᱫ ᱠᱟᱛᱮ ᱟᱸᱡᱚᱢ ᱢᱮ, ᱟᱯᱮ ᱠᱷᱚᱱ ᱨᱮᱸᱜᱮᱡ ᱠᱷᱚᱱ ᱨᱮᱸᱜᱮᱡ ᱚᱲᱟᱜ ᱨᱮᱱ ᱚᱱᱟ ᱯᱚᱨᱤᱠᱪᱷᱟ ᱨᱮᱠᱚ ᱯᱟᱥ ᱮᱱᱟ᱾ ᱚᱱᱟᱛᱤᱧ ᱢᱮᱱᱟ ᱵᱚᱭᱦᱟ, ᱥᱟᱱᱟᱢ ᱠᱷᱚᱱ ᱞᱟᱦᱟᱨᱮ ᱟᱢᱟᱜ ᱜᱟᱹᱞᱛᱤ ᱥᱩᱫᱷᱟᱨ ᱞᱟᱦᱟᱭ ᱛᱟᱢ᱾ ᱤᱧ ᱨᱮᱱ ᱵᱚᱭᱦᱟ, ᱤᱧ ᱨᱮᱱ ᱢᱤᱥᱨᱟ, ᱟᱯᱮᱭᱟᱜ ᱜᱷᱟᱨᱚᱸᱡᱽ ᱵᱚᱫᱚᱞ ᱞᱟᱹᱜᱤᱫ, ᱟᱯᱮᱭᱟᱜ ᱥᱚᱝᱥᱟᱨ ᱞᱟᱦᱟᱭ ᱞᱟᱹᱜᱤᱫ ᱵᱚᱭᱦᱟ ᱟᱢ ᱠᱚ ᱪᱩᱱᱟᱹᱣ ᱟᱠᱟᱫ ᱢᱮᱭᱟ᱾ ᱟᱨ ᱱᱚᱣᱟ ᱡᱟᱦᱟᱱ ᱟᱥᱟᱱ ᱠᱟᱹᱢᱤ ᱫᱚ ᱵᱟᱝ ᱠᱟᱱᱟ᱾ ᱱᱚᱣᱟ ᱥᱚᱨᱠᱟᱨᱤ ᱱᱚᱠᱨᱤ ᱠᱟᱱᱟ ᱥᱟᱦᱮᱵᱽ, ᱥᱟᱱᱟᱢ ᱦᱚᱲ ᱜᱩᱞᱟᱢᱮ ᱵᱮᱱᱟᱣ ᱟᱠᱟᱫ ᱠᱚᱣᱟ᱾ ᱚᱠᱚᱭ ᱫᱚ 4 ᱵᱟᱡᱮ ᱫᱷᱟᱹᱵᱤᱡ ᱯᱟᱲᱦᱟᱣ ᱠᱟᱛᱮ ᱜᱤᱛᱤᱡᱚᱜ ᱠᱟᱱᱟ ᱟᱨ ᱚᱠᱚᱭ ᱫᱚ 4 ᱵᱟᱡᱮ ᱯᱟᱲᱦᱟᱜ ᱞᱟᱹᱜᱤᱫ ᱮ ᱵᱮᱨᱮᱫᱚᱜ ᱠᱟᱱᱟ᱾ ᱵᱚᱭᱦᱟ, ᱞᱟᱜᱟᱛᱟᱨ ᱦᱟᱨᱟᱣ ᱠᱟᱛᱮ ᱨᱮᱦᱚᱸ ᱡᱩᱫᱤ ᱟᱞᱮ ᱚᱲᱟᱜ ᱨᱮᱱ ᱤᱧ ᱪᱮᱛᱟᱱ ᱨᱮ ᱯᱟᱹᱛᱭᱟᱹᱣ ᱢᱮᱱᱟᱜ ᱛᱟᱠᱚᱣᱟ, ᱵᱚᱭᱦᱟ, ᱛᱚᱵᱮ ᱠᱷᱟᱱ ᱢᱤᱫ ᱫᱤᱱ ᱵᱟᱝ ᱢᱤᱫ ᱫᱤᱱ ᱦᱤᱞᱳᱜ ᱟᱥᱤᱧ ᱯᱩᱨᱟᱹᱣ ᱛᱟᱠᱚᱣᱟ᱾ ᱚᱱᱟᱛᱤᱧ ᱢᱮᱱᱟ ᱵᱚᱭᱦᱟ, ᱠᱷᱟᱫ ᱠᱷᱟᱫ ᱞᱚᱥᱚᱫ ᱨᱮ ᱜᱮᱞᱮᱡ ᱞᱮᱠᱷᱟᱱ ᱯᱩᱴᱠᱟᱹ ᱫᱚ ᱵᱟᱠᱚ ᱧᱟᱢᱚᱜᱼᱟ, ᱟᱨ ᱜᱚᱡ ᱫᱟᱨᱮ ᱨᱮ ᱫᱟᱜ ᱫᱩᱞ ᱞᱮᱠᱷᱟᱱ ᱥᱟᱠᱟᱢ ᱫᱚ ᱵᱟᱝ ᱥᱟᱜᱮᱱᱚᱜᱼᱟ᱾ ᱵᱚᱭᱦᱟ, ᱚᱱᱟᱛᱮ ᱫᱮᱞᱟ ᱵᱮᱨᱮᱫ ᱢᱮ ᱟᱨ ᱞᱟᱦᱟ ᱥᱮᱫ ᱛᱟᱲᱟᱢ ᱢᱮ, ᱟᱨ ᱛᱤᱦᱤᱧ ᱠᱷᱚᱱ ᱱᱩᱱᱟᱹᱜ ᱟᱸᱴ ᱠᱩᱨᱩᱢᱩᱴᱩᱭ ᱢᱮ, ᱱᱩᱱᱟᱹᱜ ᱟᱸᱴ ᱠᱩᱨᱩᱢᱩᱴᱩᱭ ᱢᱮ, ᱡᱮᱢᱚᱱ ᱥᱮᱨᱢᱟ ᱨᱮᱱ ᱥᱤᱧ ᱪᱟᱸᱫᱚ ᱧᱤᱫᱟᱹ ᱪᱟᱸᱫᱚ ᱫᱚ ᱪᱮᱫ, ᱯᱟᱛᱟᱞ ᱨᱮᱱ ᱡᱚᱢ ᱨᱟᱡᱟ ᱦᱚᱸ ᱟᱢᱟᱜ ᱠᱟᱛᱷᱟᱭ ᱟᱸᱡᱚᱢ᱾ ᱵᱚᱭᱦᱟ, ᱢᱟᱱᱟᱣ ᱠᱤᱫᱟᱹᱧ ᱛᱷᱚᱲᱟ ᱥᱚᱢᱚᱭ ᱞᱟᱜᱟᱣ ᱤᱧᱟᱹ, ᱢᱮᱱᱠᱷᱟᱱ ᱤᱧᱟᱹᱜ ᱠᱟᱹᱦᱱᱤ ᱫᱚ ᱤᱧ ᱛᱤᱧ ᱚᱞᱟ᱾ ᱡᱟᱦᱟᱸᱭᱟᱜ ᱵᱚᱨᱛᱚᱢᱟᱱ ᱥᱛᱷᱤᱛᱤ ᱧᱮᱞᱛᱮ ᱵᱚᱭᱦᱟ ᱛᱤᱥ ᱦᱚᱸ ᱟᱞᱚᱢ ᱞᱟᱸᱫᱟᱭᱟ, ᱪᱮᱫᱟᱜ ᱥᱮ ᱛᱮ ᱥᱚᱢᱚᱭ ᱨᱮ ᱱᱩᱱᱟᱹᱜ ᱫᱟᱲᱮ ᱢᱮᱱᱟᱜᱼᱟ ᱵᱚᱭᱦᱟ, ᱡᱟᱦᱟᱸ ᱫᱚ ᱠᱚᱭᱞᱟ ᱦᱚᱸ ᱥᱚᱱᱟ ᱨᱮ ᱵᱚᱫᱚᱞ ᱫᱟᱲᱮᱭᱟᱜᱼᱟ᱾ ᱵᱚᱭᱦᱟ, ᱫᱤᱥᱟᱹ ᱫᱚᱦᱚ ᱠᱟᱢ, ᱛᱤᱦᱤᱧ ᱡᱟᱦᱟᱸᱭ ᱦᱚᱲ ᱠᱚ ᱞᱟᱸᱫᱟᱣᱟᱢ ᱠᱟᱱᱟ, ᱛᱤᱦᱤᱧ ᱡᱟᱦᱟᱸᱭ ᱦᱚᱲ ᱟᱢ ᱵᱟᱨᱮᱛᱮ ᱵᱟᱹᱲᱤᱡᱟᱜ ᱠᱚ ᱨᱚᱲ ᱮᱫᱟ, ᱵᱚᱭᱦᱟ, ᱩᱱᱠᱩ ᱦᱚᱲ ᱜᱮ ᱟᱢ ᱱᱚᱣᱟ ᱠᱟᱛᱷᱟ ᱢᱤᱫ ᱫᱤᱱ ᱦᱤᱞᱳᱜ ᱡᱟᱹᱨᱩᱲ ᱠᱚ ᱢᱮᱛᱟᱢᱟ, ᱟᱞᱮ ᱞᱮ ᱵᱟᱰᱟᱭ ᱠᱟᱱ ᱛᱟᱦᱮᱱ ᱜᱮᱭᱟ ᱡᱮ ᱯᱷᱟᱞᱱᱟ ᱦᱚᱲ ᱫᱚ ᱢᱤᱫ ᱫᱤᱱ ᱵᱟᱝ ᱢᱤᱫ ᱫᱤᱱ ᱦᱤᱞᱳᱜ ᱥᱚᱯᱷᱚᱞᱛᱟ ᱡᱟᱹᱨᱩᱲᱮ ᱧᱟᱢ ᱜᱮᱭᱟ᱾ ᱵᱚᱭᱦᱟ, ᱡᱟᱦᱟᱸ ᱦᱚᱨ ᱛᱮ ᱟᱢᱮᱢ ᱛᱟᱲᱟᱢ ᱟᱠᱟᱫ, ᱚᱱᱟ ᱦᱚᱨ ᱨᱮ ᱟᱭᱢᱟ ᱨᱚᱠᱚᱢᱟᱜ ᱫᱩᱠ ᱟᱨ ᱛᱟᱠᱞᱤᱯ ᱧᱮᱞ ᱦᱩᱭᱩᱜ ᱛᱟᱢᱟ, ᱟᱭᱢᱟ ᱦᱚᱲᱟᱜ ᱨᱚᱲ ᱥᱟᱦᱟᱣ ᱦᱩᱭᱩᱜ ᱛᱟᱢᱟ, ᱢᱮᱱᱠᱷᱟᱱ ᱵᱚᱭᱦᱟ, ᱟᱢᱟᱜ ᱢᱚᱱᱮ ᱫᱚ ᱛᱤᱥ ᱦᱚᱸ ᱟᱞᱚᱢ ᱠᱷᱟᱴᱚᱭ ᱛᱟᱢᱟ ᱟᱨ ᱵᱟᱦᱟᱱᱟ ᱫᱚ ᱛᱤᱥ ᱦᱚᱸ ᱟᱞᱚᱢ ᱵᱮᱱᱟᱣᱟ᱾ ᱞᱟᱦᱟ ᱥᱮᱫ ᱛᱟᱲᱟᱢ ᱛᱮᱜᱮ ᱛᱟᱦᱮᱱ ᱢᱮ᱾ ᱵᱚᱭᱦᱟ, ᱡᱩᱫᱤ ᱥᱚᱰᱚᱜ ᱨᱮᱢ ᱧᱩᱨᱦᱟᱹ ᱞᱮᱱᱠᱷᱟᱱ ᱫᱚᱱ ᱠᱟᱛᱮ ᱨᱟᱠᱟᱵ ᱢᱮ᱾ ᱵᱚᱭᱦᱟ, ᱡᱟᱦᱟᱸᱭ ᱦᱚᱲ ᱥᱚᱢᱚᱭ ᱛᱟᱦᱮᱱ ᱛᱩᱞᱩᱡ ᱩᱫᱽᱜᱟᱹᱨ ᱫᱟᱜ ᱵᱟᱭ ᱡᱚᱨᱚᱭ ᱛᱟᱭᱟ, ᱵᱚᱭᱦᱟ, ᱛᱚᱵᱮ ᱠᱷᱟᱱ ᱫᱤᱥᱟᱹ ᱫᱚᱦᱚ ᱠᱟᱜ ᱢᱮ, ᱩᱱᱤ ᱦᱚᱲᱟᱜ ᱢᱤᱫ ᱫᱤᱱ ᱵᱟᱝ ᱢᱤᱫ ᱫᱤᱱ ᱦᱤᱞᱳᱜ ᱢᱮᱫ ᱫᱟᱜ ᱡᱚᱨᱚᱜ ᱛᱟᱭᱟ ᱟᱨ ᱩᱱ ᱥᱚᱢᱚᱭ ᱚᱱᱟ ᱢᱮᱫ ᱫᱟᱜ ᱨᱮᱭᱟᱜ ᱪᱮᱫ ᱫᱟᱢ ᱦᱚᱸ ᱵᱟᱝ ᱛᱟᱦᱮᱱᱟ᱾ ᱵᱚᱭᱦᱟ, ᱵᱮᱱᱟᱜ ᱠᱷᱟᱱᱮᱢ ᱱᱤᱛ ᱜᱮ ᱵᱮᱱᱟᱜ ᱢᱮ, ᱡᱮᱢᱚᱱ ᱟᱢᱟᱜ ᱢᱤᱫ ᱴᱷᱚᱯ ᱢᱮᱫ ᱫᱟᱜ ᱡᱚᱨᱚ ᱞᱮᱱᱠᱷᱟᱱ ᱯᱩᱨᱟᱹ ᱫᱩᱱᱤᱭᱟᱹ ᱨᱮ ᱛᱟᱦᱟᱞᱠᱟ ᱢᱟᱪᱟᱜ᱾ ᱵᱚᱭᱦᱟ, ᱩᱱᱟᱹᱜ ᱢᱟᱨᱟᱝ ᱦᱚᱲ ᱵᱮᱱᱟᱜ ᱢᱮ᱾ ᱵᱚᱭᱦᱟ, ᱟᱢ ᱮᱠᱞᱟ ᱫᱚ ᱵᱟᱹᱱᱩᱢᱟ ᱡᱮ ᱟᱢᱟᱜ ᱠᱩᱠᱢᱩ ᱥᱟᱹᱨᱤ ᱦᱚᱪᱚᱭ ᱞᱟᱹᱜᱤᱫ ᱥᱤᱧ ᱧᱤᱫᱟᱹᱢ ᱠᱩᱨᱩᱢᱩᱴᱩᱭᱮᱫᱟ᱾ ᱵᱚᱭᱦᱟ, ᱟᱢ ᱮᱠᱞᱟ ᱫᱚ ᱵᱟᱹᱱᱩᱢᱟ ᱡᱮ ᱟᱢ ᱜᱮ ᱵᱟᱨ ᱵᱟᱨ ᱚᱥᱚᱯᱷᱚᱞᱛᱟᱢ ᱧᱟᱢ ᱮᱫᱟ᱾ ᱵᱚᱭᱦᱟ, ᱟᱢ ᱮᱠᱞᱟ ᱫᱚ ᱵᱟᱹᱱᱩᱢᱟ ᱡᱮ ᱟᱢ ᱜᱮ ᱜᱟᱹᱭᱩᱨ ᱴᱩᱯᱩᱨ ᱨᱮᱢ ᱛᱟᱦᱮᱱ ᱠᱟᱱᱟ᱾ ᱵᱚᱭᱦᱟ, ᱛᱷᱚᱲᱟ ᱦᱩᱫᱤᱥ ᱢᱮ, ᱟᱢᱨᱮᱱ ᱟᱭᱳ ᱵᱟᱵᱟ ᱛᱟᱹᱠᱤᱱ ᱦᱚᱲ ᱴᱷᱮᱱ ᱪᱮᱫᱟᱜ ᱠᱤᱱ ᱠᱟᱹᱢᱤ ᱵᱟᱲᱟᱭᱮᱫᱟ? ᱪᱮᱫᱟᱜ ᱠᱤᱱ ᱠᱟᱹᱢᱤ ᱵᱟᱲᱟᱭᱮᱫᱟ? ᱛᱟᱠᱤ ᱟᱢ ᱥᱚᱢᱚᱭ ᱨᱮ ᱡᱚᱢ ᱧᱩ ᱠᱤᱱ ᱮᱢ ᱫᱟᱲᱮᱭᱟᱢ, ᱥᱚᱢᱚᱭ ᱨᱮ ᱠᱤᱪᱨᱤᱡ ᱠᱷᱟᱹᱰᱩᱣᱟᱹᱜ ᱠᱤᱱ ᱦᱟᱛᱟᱣ ᱫᱟᱲᱮᱭᱟᱢ, ᱥᱚᱢᱚᱭ ᱨᱮ ᱴᱟᱠᱟ ᱯᱚᱭᱥᱟ ᱠᱤᱱ ᱮᱢ ᱫᱟᱲᱮᱭᱟᱢ᱾ ᱵᱚᱭᱦᱟ, ᱪᱮᱫ ᱟᱢᱨᱮᱱ ᱟᱭᱳ ᱵᱟᱵᱟ ᱫᱚ ᱡᱟᱭᱡᱩᱜᱽ ᱱᱚᱝᱠᱟ ᱜᱮ ᱦᱚᱲ ᱴᱷᱮᱱᱮᱢ ᱠᱟᱹᱢᱤ ᱦᱚᱪᱚ ᱠᱤᱱᱟ? ᱪᱮᱫ ᱢᱚᱱᱮ ᱵᱟᱭ ᱨᱟᱜ ᱮ ᱠᱟᱱ ᱛᱟᱢᱟ? ᱪᱮᱫ ᱡᱤᱣᱤ ᱵᱟᱝ ᱞᱚᱜ ᱠᱟᱱ ᱛᱟᱢᱟ? ᱵᱚᱭᱦᱟ, ᱛᱤᱱᱟᱹᱜ ᱫᱤᱱ ᱵᱟᱦᱟᱱᱟᱢ ᱵᱮᱱᱟᱣᱟ? ᱛᱤᱱᱟᱹᱜ ᱫᱤᱱ ᱱᱚᱝᱠᱟᱢ ᱠᱟᱹᱢᱤᱭᱟ? ᱵᱚᱭᱦᱟ, ᱠᱟᱹᱴᱤᱡ ᱞᱟᱡᱟᱣ ᱵᱟᱢ ᱵᱩᱡᱷᱟᱹᱣ ᱮᱫᱟ? ᱛᱤᱦᱤᱧ ᱫᱷᱟᱹᱵᱤᱡ ᱜᱚ ᱵᱟᱵᱟ ᱴᱷᱮᱱᱮᱢ ᱟᱹᱥᱩᱞ ᱦᱚᱪᱚᱜ ᱠᱟᱱᱟ᱾ ᱵᱚᱭᱦᱟ, ᱡᱚᱠᱷᱚᱱ ᱢᱤᱫᱴᱮᱡ ᱢᱟᱱᱣᱟ ᱢᱮᱬᱦᱮᱫ ᱨᱮᱭᱟᱜ ᱠᱟᱹᱢᱤ ᱠᱟᱛᱮ ᱴᱟᱴᱟᱭ ᱵᱮᱱᱟᱣ ᱫᱟᱲᱮᱭᱟᱜ ᱠᱟᱱᱟ ᱟᱨ ᱡᱩᱛᱟ ᱨᱮᱭᱟᱜ ᱠᱟᱹᱢᱤ ᱠᱟᱛᱮ ᱵᱟᱴᱟᱭ ᱵᱮᱱᱟᱣ ᱫᱟᱲᱮᱭᱟᱜ ᱠᱟᱱᱟ, ᱵᱚᱭᱦᱟ, ᱛᱚᱵᱮ ᱠᱷᱟᱱ ᱟᱢ ᱦᱚᱸ ᱟᱢᱟᱜ ᱠᱟᱹᱢᱤ ᱠᱟᱛᱮ ᱟᱢᱟᱜ ᱜᱷᱟᱨᱚᱸᱡᱽ ᱥᱚᱝᱥᱟᱨ ᱪᱮᱫᱟᱜ ᱵᱟᱢ ᱵᱚᱫᱚᱞ ᱫᱟᱲᱮᱭᱟᱜᱼᱟ? ᱵᱚᱭᱦᱟ, ᱱᱤᱦᱟᱹᱛᱮᱢ ᱵᱚᱫᱚᱞᱟ᱾ ᱵᱚᱭᱦᱟ, ᱟᱢ ᱛᱤᱥ ᱦᱚᱸ ᱟᱞᱚᱢ ᱦᱩᱫᱤᱥᱟ ᱡᱮ ᱟᱞᱮ ᱫᱚᱞᱮ ᱨᱮᱸᱜᱮᱡ ᱜᱮᱭᱟ᱾ ᱵᱚᱭᱦᱟ, ᱨᱮᱸᱜᱮᱡ ᱚᱲᱟᱜ ᱨᱮ ᱡᱚᱱᱚᱢ ᱠᱟᱛᱮ ᱡᱟᱦᱟᱱ ᱯᱟᱯ ᱫᱚ ᱵᱟᱝ ᱠᱟᱱᱟ, ᱢᱮᱱᱠᱷᱟᱱ ᱵᱚᱭᱦᱟ, ᱨᱮᱸᱜᱮᱡ ᱚᱲᱟᱜ ᱨᱮ ᱡᱚᱱᱚᱢ ᱠᱟᱛᱮ ᱨᱮᱸᱜᱮᱡ ᱚᱲᱟᱜ ᱨᱮᱢ ᱜᱚᱡᱚᱜᱼᱟ, ᱵᱚᱭᱦᱟ, ᱱᱚᱣᱟ ᱫᱚ ᱟᱹᱰᱤ ᱢᱟᱨᱟᱝ ᱯᱟᱯ ᱠᱟᱱᱟ᱾ ᱵᱚᱭᱦᱟ, ᱱᱚᱣᱟ ᱥᱚᱢᱚᱭ ᱟᱢᱟᱜ ᱠᱟᱱᱟ, ᱪᱮᱫ ᱞᱮᱠᱟ ᱛᱟᱦᱮᱱ ᱥᱟᱱᱟᱭᱮᱫ ᱢᱮᱭᱟ ᱛᱟᱭᱚᱢ ᱫᱟᱨᱟᱢ? ᱜᱟᱹᱭᱩ ᱴᱩᱯᱩᱨ, ᱵᱚᱭᱦᱟ, ᱛᱚᱵᱮ ᱠᱷᱟᱱ 8 ᱵᱟᱡᱮ ᱫᱷᱟᱹᱵᱤᱡ ᱜᱤᱛᱤᱡ ᱠᱚᱜ ᱢᱮ, ᱟᱨ ᱡᱩᱫᱤ ᱜᱟᱹᱭᱩ ᱴᱩᱯᱩᱨ ᱵᱟᱝ ᱛᱟᱦᱮᱸ ᱥᱟᱱᱟᱭᱮᱫ ᱢᱮᱭᱟ, ᱵᱚᱭᱦᱟ, ᱛᱚᱵᱮ ᱠᱷᱟᱱ ᱥᱤᱢ ᱨᱟᱜ ᱨᱮ ᱵᱮᱨᱮᱫ ᱠᱟᱛᱮ ᱯᱟᱲᱦᱟᱜ ᱫᱩᱲᱩᱵ ᱢᱮ᱾ ᱟᱥᱚᱜ ᱟᱹᱧ ᱵᱚᱭᱦᱟ, ᱱᱚᱣᱟ ᱵᱷᱤᱰᱤᱭᱳᱢ ᱠᱩᱥᱤᱭᱟᱛᱤᱧᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ, ᱟᱨ ᱪᱮᱱᱮᱞ ᱨᱮ ᱡᱩᱫᱤᱢ ᱱᱟᱣᱟ ᱜᱮᱭᱟ, ᱵᱚᱭᱦᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹ ᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾